ᱦᱩᱞᱥᱟᱹᱭ ᱡᱚᱦᱟᱨ᱾ ᱥᱮᱫᱟᱭ ᱠᱷᱚᱱ ᱜᱮ ᱟᱵᱚ ᱟᱹᱫᱤᱵᱟᱹᱥᱤ, ᱢᱮᱱᱫᱚ ᱥᱟᱱᱛᱟᱞ ᱠᱚ ᱪᱮᱛᱟᱱ ᱨᱮ ᱞᱮᱛᱟᱲ ᱜᱮ ᱱᱟᱦᱟᱪᱟᱨ ᱛᱩᱸᱜᱤ ᱟᱠᱟᱱᱟ᱾ ᱢᱮᱱᱠᱷᱟᱱ ᱛᱤᱦᱤᱧ ᱟᱵᱚ ᱥᱟᱱᱛᱟᱞ ᱜᱚᱜᱚ ᱢᱤᱥᱨᱟ ᱪᱮᱛᱟᱱ ᱱᱟᱦᱟᱪᱟᱨ ᱟᱨᱦᱚᱸ ᱵᱟᱹᱲᱛᱤ ᱪᱟᱞᱟᱜ ᱠᱟᱱᱟ᱾ ᱚᱱᱟᱛᱮ ᱱᱤᱭᱟᱹ ᱚᱠᱛᱚ ᱫᱷᱚᱨᱚᱢ, ᱪᱤᱠᱤ, ᱥᱟᱝᱜᱟᱴᱷᱚᱱᱤᱠ ᱥᱮ ᱨᱟᱡᱽᱱᱳᱭᱛᱤᱠ ᱦᱤᱝᱥᱟᱹ ᱦᱩᱞᱩᱭ ᱞᱮᱸᱜᱟ ᱛᱤ ᱠᱟᱛᱮ ᱫᱮᱞᱟ ᱵᱚᱱ ᱡᱩᱢᱤᱫ ᱦᱚᱲᱛᱮ ᱱᱚᱣᱟ ᱠᱚ ᱱᱟᱦᱟᱪᱟᱨ ᱵᱤᱨᱩᱫᱽ ᱨᱮ ᱥᱟᱶᱛᱮ ᱡᱟᱸᱜᱮ ᱫᱟᱨᱟᱢ ᱟᱵᱚᱱ᱾ ᱟᱨ ᱛᱤᱨᱞᱟᱹ ᱦᱚᱯᱚᱱ ᱦᱚᱸ ᱟᱣᱫᱷᱟᱱᱚᱜ ᱢᱟᱵᱚᱱ᱾ ᱱᱤᱭᱟᱹ ᱜᱮ ᱫᱷᱟᱹᱨᱛᱤ ᱡᱟᱠᱟᱛ ᱥᱟᱱᱛᱟᱞ ᱦᱚᱯᱚᱱ ᱴᱷᱮᱱ ᱤᱧᱟᱹᱜ ᱱᱮᱦᱚᱨ, ᱟᱨᱫᱟᱥ ᱟᱨ ᱟᱥᱤᱧ ᱫᱚᱦᱚ ᱠᱮᱫᱟ᱾ ᱢᱟ ᱮᱱᱠᱷᱟᱱ ᱦᱩᱞᱥᱟᱹᱭ ᱡᱚᱦᱟᱨ᱾